ᱢᱟᱦᱟᱠᱩᱢᱵᱷ ᱨᱮ ᱛᱮᱥᱟᱨᱟᱜ ᱯᱨᱟᱭᱤᱡᱽ ᱞᱟᱹᱜᱤᱫ ᱱᱮᱣᱛᱟᱭᱮᱭᱟ᱾ ᱢᱳᱦᱚᱱᱯᱩᱨ ᱫᱮᱣᱜᱷᱚᱨ ᱨᱮᱱ ᱴᱤᱢ ᱠᱮᱯᱴᱮᱱ ᱥᱟᱶᱛᱮ ᱴᱤᱢ ᱢᱮᱱᱮᱡᱟᱨ, ᱢᱟ ᱦᱤᱡᱩᱜ ᱵᱮᱱ᱾ ᱟᱨ ᱛᱮᱥᱟᱨ ᱯᱨᱟᱭᱤᱡᱽ ᱨᱩᱯ ᱨᱮ ᱱᱚᱰᱮ 7000 ᱴᱟᱠᱟ ᱟᱱᱴᱟᱜ ᱠᱟᱱᱟᱭ ᱢᱳᱦᱚᱱᱯᱩᱨ ᱫᱮᱣᱜᱷᱚᱨ ᱴᱤᱢ᱾ ᱟᱨ ᱱᱚᱣᱟ ᱯᱨᱟᱭᱤᱡᱽ ᱫᱚ ᱦᱟᱹᱴᱤᱧᱚᱜᱼᱟ ᱟᱵᱚᱨᱮᱱ ᱱᱚᱣᱟ ᱯᱚᱧᱪᱟᱭᱮᱛ ᱨᱮᱱ, ᱟᱵᱚᱣᱟᱜ ᱯᱚᱧᱪᱟᱭᱮᱛ ᱞᱟᱛᱟ ᱫᱤᱠᱣᱟᱱᱤ ᱚᱢᱚᱨ ᱠᱩᱢᱟᱨ ᱭᱟᱫᱚᱵ ᱡᱤ ᱢᱩᱠᱷᱤᱭᱟ ᱥᱟᱦᱟᱵ, ᱩᱱᱤᱭᱟᱜ ᱥᱚᱱᱚᱛ ᱛᱤ ᱛᱮ᱾ ᱥᱚᱵᱥᱮ ᱭᱩᱣᱟ ᱢᱩᱠᱷᱤᱭᱟ ᱠᱟᱱᱟᱭ ᱯᱚᱲᱮᱭᱟᱦᱟᱴ ᱯᱨᱚᱠᱷᱚᱸᱰ ᱨᱮᱱ᱾ ᱴᱳᱴᱟᱞ ᱱᱚᱰᱮ ᱡᱤᱛᱟᱹᱣ ᱠᱟᱱᱟ ᱞᱟᱛᱟ ᱫᱤᱠᱣᱟᱱᱤ ᱨᱮ᱾ ᱩᱱᱤᱭᱟᱜ ᱥᱚᱱᱚᱛ ᱛᱤ ᱛᱮ ᱱᱚᱰᱮ ᱦᱟᱹᱴᱤᱧᱚᱜ ᱠᱟᱱᱟ ᱛᱤᱥᱨᱟ ᱯᱨᱟᱭᱤᱡᱽ ᱢᱟᱱᱤ 7000 ᱴᱟᱠᱟ᱾ ᱟᱭᱢᱟ ᱟᱭᱢᱟ ᱥᱟᱨᱦᱟᱣ᱾ ᱟᱨ ᱞᱟᱦᱟ ᱥᱮᱫ ᱱᱚᱣᱟ ᱯᱨᱟᱭᱤᱡᱽ ᱵᱤᱛᱚᱨᱚᱱ ᱞᱟᱹᱜᱤᱫ ᱱᱮᱣᱛᱟᱭᱮᱭᱟ ᱢᱚᱱᱳᱡᱽ ᱫᱟ᱾ ᱱᱤᱛᱚᱜ ᱱᱚᱣᱟ ᱴᱩᱨᱱᱟᱢᱮᱱᱴ ᱨᱮ ᱩᱯ ᱵᱤᱡᱮᱛᱟ ᱴᱤᱢ ᱡᱚ ᱵᱮᱱᱟᱣ ᱠᱟᱱ, ᱩᱯ ᱵᱤᱡᱮᱛᱟ ᱴᱤᱢ ᱤᱧ ᱱᱮᱣᱛᱟᱭᱮᱭᱟ᱾ ᱠᱩᱞᱟ ᱰᱟᱵᱟᱨ, ᱟᱥᱟᱱᱥᱳᱞ, ᱣᱮᱥᱴ ᱵᱮᱝᱜᱚᱞ᱾ ᱩᱯ ᱵᱤᱡᱮᱛᱟ ᱴᱤᱢ ᱮ ᱵᱮᱱᱟᱣ ᱠᱟᱱᱟ ᱠᱩᱞᱟ ᱰᱟᱵᱟᱨ, ᱟᱥᱟᱱᱥᱳᱞ, ᱣᱮᱥᱴ ᱵᱮᱝᱜᱚᱞ᱾ ᱴᱤᱢ ᱨᱮᱱ ᱠᱮᱯᱴᱮᱱ ᱚᱱᱤᱞ ᱥᱚᱨᱮᱱ ᱱᱚᱰᱮ ᱦᱤᱡᱩᱜ ᱠᱟᱱᱟ᱾ ᱡᱚᱛᱚ ᱠᱷᱤᱞᱟᱲᱤ ᱯᱮ ᱞᱮᱠᱟ ᱟᱹᱰᱤ ᱵᱟᱛᱨᱟ᱾ ᱯᱩᱨᱟ ᱴᱤᱢ ᱨᱮᱱ ᱭᱩᱱᱤᱴ, ᱯᱩᱨᱟ ᱴᱤᱢ ᱨᱮᱱ ᱭᱩᱱᱤᱴ ᱦᱤᱡᱩᱜ ᱛᱟᱵᱚᱱ ᱯᱮ᱾ ᱴᱤᱢ ᱭᱩᱱᱤᱴ ᱡᱚᱛᱚ ᱦᱤᱡᱩᱜ ᱯᱮ᱾ ᱪᱮᱫᱟᱜ ᱡᱮ ᱱᱮᱛᱟᱨ ᱤᱱᱴᱟᱨᱱᱮᱴ ᱡᱟᱢᱟᱱᱟ ᱠᱟᱱᱟ᱾ ᱱᱚᱰᱮ ᱥᱮᱞᱯᱷᱤ ᱢᱮᱱᱟᱜ ᱠᱚ, ᱭᱩᱴᱩᱵᱟᱨ ᱠᱚ ᱥᱮᱴᱮᱨ ᱠᱟᱱᱟ᱾ ᱥᱟᱱᱛᱟᱞ ᱪᱤᱨᱜᱟᱹᱞ ᱵᱞᱚᱜ ᱩᱱᱤ ᱥᱮᱴᱮᱨ ᱠᱟᱱᱟ, ᱥᱟᱶᱛᱮ ᱥᱟᱱᱛᱟᱞ ᱯᱷᱩᱴᱵᱚᱞ ᱯᱷᱟᱭᱴᱟᱨ ᱱᱚᱰᱮ ᱠᱤᱱ ᱥᱮᱴᱮᱨ ᱠᱟᱱᱟ᱾ ᱟᱯᱮᱭᱟᱜ ᱱᱚᱰᱮ ᱵᱷᱤᱰᱤᱭᱳ ᱵᱮᱱᱟᱜᱼᱟ, ᱜᱟᱯᱟ ᱯᱮ ᱧᱮᱞ ᱫᱟᱲᱮᱭᱟᱜᱼᱟ᱾ ᱟᱨ ᱱᱚᱣᱟ ᱯᱨᱟᱭᱤᱡᱽ ᱫᱚ ᱦᱟᱹᱴᱤᱧᱚᱜᱼᱟ ᱟᱵᱚᱨᱮᱱ ᱡᱷᱟᱨᱠᱷᱚᱸᱰ ᱢᱩᱠᱛᱤ ᱢᱳᱨᱪᱟ ᱨᱮᱱ ᱜᱟᱫᱟᱣᱟᱨ ᱱᱮᱛᱟ, ᱥᱟᱶᱛᱮ ᱞᱟᱛᱟ ᱫᱤᱠᱣᱟᱱᱤ ᱯᱚᱧᱪᱟᱭᱮᱛ ᱨᱮᱱ ᱢᱤᱫᱴᱮᱱ ᱜᱟᱹᱠᱷᱩᱲ ᱱᱮᱛᱟ ᱠᱟᱱᱟᱭ, ᱢᱟᱱᱚᱛᱟᱱ ᱢᱚᱛᱤᱨᱟᱢ ᱢᱟᱨᱟᱢᱵᱟ᱾ ᱩᱱᱤᱭᱟᱜ ᱥᱚᱱᱚᱛ ᱛᱤ ᱛᱮ ᱱᱚᱣᱟ ᱵᱤᱡᱮᱛᱟ ᱴᱤᱢ, ᱨᱟᱱᱟᱨ ᱟᱯ ᱴᱤᱢ ᱱᱚᱰᱮ ᱯᱨᱟᱭᱤᱡᱽ ᱮ ᱦᱟᱹᱴᱤᱧ ᱟᱠᱚᱣᱟ᱾ ᱟᱨ ᱨᱟᱱᱟᱨ ᱟᱯ ᱨᱩᱯ ᱨᱮ ᱱᱚᱰᱮ ᱯᱩᱨᱟᱹ ᱯᱩᱨᱤ 20,000 ᱴᱟᱠᱟ ᱱᱚᱰᱮ ᱟᱱᱴᱟᱜ ᱠᱟᱱᱟ᱾ ᱵᱮᱝᱜᱚᱞ ᱴᱤᱢ᱾ ᱠᱩᱞᱟ ᱰᱟᱵᱚᱨ ᱣᱮᱥᱴ ᱵᱮᱝᱜᱚᱞ ᱴᱤᱢ, 20,000 ᱴᱟᱠᱟ᱾ ᱟᱭᱢᱟ ᱟᱭᱢᱟ ᱥᱟᱨᱦᱟᱣ᱾ ᱪᱟᱞᱤᱭᱮ, ᱱᱚᱣᱟ ᱴᱩᱨᱱᱟᱢᱮᱱᱴ ᱨᱮᱱ ᱪᱟᱢᱯᱤᱭᱟᱱ ᱴᱤᱢ ᱫᱚᱠᱚ ᱦᱩᱭᱩᱜ ᱠᱟᱱᱟ ᱠᱟᱨᱩᱰᱤ ᱯᱚᱲᱤᱭᱟᱦᱟᱴ᱾ ᱢᱟ ᱯᱩᱨᱟᱹ ᱴᱤᱢ ᱭᱩᱱᱤᱴ ᱟᱯᱮ ᱫᱟᱭᱟ ᱠᱟᱛᱮ ᱦᱤᱡᱩᱜ ᱛᱟᱵᱚᱱ ᱯᱮ᱾ ᱟᱨ ᱱᱚᱣᱟ ᱯᱨᱟᱭᱤᱡᱽ ᱫᱚ ᱟᱵᱚᱨᱮᱱ ᱡᱤᱞᱟ ᱯᱚᱨᱤᱥᱚᱫ ᱯᱨᱚᱛᱤᱱᱤᱫᱷᱤ ᱢᱟᱱᱚᱛᱟᱱ ᱱᱟᱥᱤᱵ ᱢᱩᱨᱢᱩᱣᱟᱜ ᱥᱚᱱᱚᱛᱤ ᱛᱮ ᱦᱟᱹᱴᱤᱧᱚᱜ᱾ ᱫᱮ ᱫᱮᱞᱟ, ᱢᱟᱱᱚᱛᱟᱱ ᱱᱟᱥᱤᱵ ᱢᱩᱨᱢᱩ ᱦᱤᱡᱩᱜ ᱛᱟᱵᱚᱱ ᱢᱮ ᱟᱨ ᱱᱚᱣᱟ ᱥᱚᱱᱚᱛᱤ ᱛᱮ ᱟᱢᱟᱜ ᱯᱨᱟᱭᱤᱡᱽ ᱦᱟᱹᱴᱤᱧ ᱢᱮ᱾ ᱥᱟᱶ ᱥᱟᱶᱛᱮ ᱡᱚᱛᱚ ᱫᱚ ᱢᱟᱱᱚᱛ ᱯᱮᱲᱟ ᱴᱷᱮᱱ ᱤᱧ ᱱᱮᱦᱚᱨᱟ, ᱚᱫᱷᱭᱚᱠ ᱢᱚᱦᱳᱫᱚᱭ, ᱟᱢ ᱦᱚᱸ ᱦᱤᱡᱩᱜ ᱢᱮ ᱟᱨ ᱢᱤᱫᱴᱮᱱ ᱵᱟᱹᱲᱦᱤᱭᱟᱹ ᱛᱮ ᱟᱯᱮ ᱥᱟᱡᱟᱜ ᱯᱮ, ᱵᱟᱹᱲᱦᱤᱭᱟᱹ ᱛᱮ ᱥᱟᱡᱟᱣ ᱨᱮᱭᱟᱜ ᱵᱚᱱ ᱠᱩᱨᱩᱢᱩᱴᱩᱭ ᱢᱟ᱾ घूम जाओ, घूम जाओ, घूम जाओ, सब इधर घूम जाओ। नहीं, नहीं, नहीं। लाइट, लाइट होना चाहिए, लाइट से, लाइट होना चाहिए। हाँ, पैसा। आप लोग यहाँ आते तो अच्छा होता। नहीं, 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 ये दोनों, ये दोनों। एंडे, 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 एंडे के बताया। अबू को तो है। नहीं, नहीं, ठीक है। लाइट, लाइट होना चाहिए, लाइट होना चाहिए। चलिए, जोरदार ताली होना चाहिए कारूडी पोड़ैयाहाट के लिए। वाह, ᱟᱹᱰᱤ ᱛᱮᱫ ᱜᱮ ᱫᱷᱟᱢᱟᱥᱤ᱾ ᱣᱟᱦ, ᱟᱹᱰᱤ ᱛᱮᱫ ᱜᱮ ᱱᱟᱯᱟᱭ᱾ ᱯᱩᱨᱟᱹ ᱯᱩᱨᱤ 30,000 ᱴᱟᱠᱟ ᱨᱮᱭᱟᱜ ᱱᱚᱜᱚᱫ ᱯᱩᱨᱚᱥᱠᱟᱨ ᱠᱚ ᱟᱱᱴᱟᱜ ᱠᱟᱱᱟ ᱠᱟᱨᱩᱰᱤ ᱯᱚᱲᱮᱭᱟᱦᱟᱴ ᱨᱮᱱ ᱴᱤᱢ᱾ चलिए।